ᱠᱤᱪᱷᱩ ᱦᱚᱸ ᱵᱟᱝ᱾ ᱦᱟᱛ ᱫᱚ ᱛᱷᱟᱭᱚ ᱠᱚᱨᱮ᱾ ᱥᱟᱥ ᱱᱟᱣ᱾ ᱥᱟᱥ ᱱᱟᱣ᱾ ᱥᱟᱥ ᱱᱟᱣ᱾ ᱠᱤᱪᱷᱩ ᱦᱚᱸ ᱵᱟᱝ᱾ ᱥᱟᱥ ᱱᱟᱣ᱾ ᱭᱟ, ᱤᱫᱟ, ᱤᱭᱟ᱾ ᱠᱚᱢ ᱦᱚᱪᱚᱭᱮᱢ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱞᱮ ᱞᱮ ᱪᱟᱞᱟᱜ ᱠᱟᱱᱟ ᱡᱷᱟᱲᱜᱨᱟᱢ᱾ ᱵᱟᱹᱵᱩᱣᱟᱜ ᱫᱚ ᱨᱩᱣᱟᱹ ᱫᱚ ᱠᱟᱴᱟᱣ ᱟᱠᱟᱱ ᱛᱟᱭᱟ, ᱛᱚ ᱤᱧᱟᱹᱜ ᱢᱟᱱᱮ ᱯᱷᱳᱴᱳ ᱠᱚ ᱢᱮᱱ ᱠᱟᱣᱫᱤᱧᱟ, ᱛᱚ ᱵᱟᱞᱮ ᱫᱮᱨᱤᱭᱮᱫᱟ᱾ ᱴᱷᱤᱠ ᱟᱪᱷᱮ, ᱱᱤᱛᱚᱜ 7:30 ᱵᱟᱡᱟᱜ ᱠᱟᱱᱟ, ᱛᱚ ᱦᱟᱸᱰᱮ 8ᱴᱟ ᱠᱷᱚᱱᱟᱜ ᱦᱟᱸᱜ ᱧᱩᱛᱩᱢ ᱚᱞ, ᱟᱨ 8:30 ᱠᱷᱚᱱᱟᱜ ᱧᱮᱞ ᱠᱚᱣᱟ, ᱵᱟᱝ? 8:30 ᱠᱷᱚᱱᱟᱜ ᱜᱮ ᱥᱮ? ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ ᱞᱚᱜᱚᱱ ᱞᱚᱜᱚᱱ᱾ ᱟᱨ ᱱᱩᱠᱤᱱ ᱦᱟᱸᱜ, ᱤᱧ ᱫᱚ ᱦᱟᱸᱜ ᱢᱟᱱᱮ ᱡᱚᱢ ᱫᱚ ᱵᱟᱝ, ᱢᱮᱱ ᱠᱟᱛᱮ ᱫᱚ ᱦᱟᱸᱜ ᱵᱤᱱᱟᱹ ᱡᱚᱢ ᱛᱮᱜᱮ ᱟᱨᱠᱤ, ᱟᱨ ᱟᱹᱠᱤᱱ ᱫᱚ ᱠᱤᱪᱷᱩ ᱠᱤᱱ ᱱᱟᱥᱛᱟᱜᱼᱟ ᱦᱟᱸᱜ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ, ᱪᱚᱞᱚ᱾ ᱠᱤᱪᱷᱩ ᱦᱚᱸ ᱵᱟᱝ᱾ ᱦᱟᱛ ᱫᱚ ᱛᱷᱟᱭᱚ ᱠᱚᱨᱮ᱾ ᱥᱟᱥ ᱱᱟᱣ᱾ ᱥᱟᱥ ᱱᱟᱣ᱾ ᱥᱟᱥ ᱱᱟᱣ᱾ ᱠᱤᱪᱷᱩ ᱦᱚᱸ ᱵᱟᱝ᱾ ᱥᱟᱥ ᱱᱟᱣ᱾ ᱪᱮᱠᱟ ᱮᱠᱫᱚᱢ ᱯᱚᱨᱤᱥᱠᱟᱨ᱾ ᱮᱠᱫᱚᱢ ᱱᱚᱨᱢᱟᱞ᱾ আর তার সাথে দুটো বিএফএস মনে হয় এই ফুলে আছে সব বড় বড়। ও। এই জায়গাটায় ফুলে আছে। হ্যাঁ, হ্যাঁ। ও, হ্যাঁ। এটা অ্যালার্জি থেকেই হচ্ছে। ঠিক আছে। খারাপ কোনো রোগ। ᱰᱟᱠᱛᱟᱨ ᱫᱮᱠᱷᱟᱣ ᱦᱩᱭᱮᱱ ᱛᱤᱧᱟ᱾ ᱛᱚ ᱱᱚᱜᱼᱚᱭ ᱱᱤᱛᱚᱜ ᱦᱚᱱᱰᱟ ᱥᱳᱨᱩᱢ ᱨᱮ ᱢᱮᱱᱟᱜ ᱞᱮᱭᱟ᱾ ᱛᱚ ᱵᱟᱭᱤᱠ ᱩᱱᱤᱭᱟᱜ ᱪᱤᱠᱟᱹᱭ ᱛᱟᱭ ᱞᱟᱹᱜᱤᱫ ᱪᱚ ᱟᱡ ᱵᱟᱲᱟᱭ ᱛᱟᱭ᱾ ᱛᱚ ᱱᱤᱛᱚᱜ 10:30 ᱵᱟᱡᱟᱜ ᱠᱟᱱᱟ, ᱫᱚᱢᱮ ᱥᱤᱛᱩᱝ᱾ ᱛᱚ ᱟᱨ ᱤᱧ ᱫᱚ ᱪᱮᱫ ᱦᱚᱸ ᱵᱟᱹᱧ ᱡᱚᱢ ᱠᱟᱫᱟ, ᱮᱢᱱᱤ ᱛᱮᱜᱮ ᱤᱧ ᱫᱚ ᱪᱮᱫ ᱦᱚᱸ ᱵᱟᱹᱧ ᱡᱚᱢ ᱠᱟᱫᱟ ᱦᱟᱸᱜ, ᱟᱹᱠᱤᱱ ᱜᱮᱠᱤᱱ ᱡᱚᱢ ᱠᱟᱜᱼᱟ᱾ ᱢᱮᱛᱟᱫᱤᱧ ᱛᱟᱦᱮᱸ ᱠᱚ ᱮᱱᱰᱳᱥᱠᱳᱯᱤ ᱠᱚᱨᱟᱣ ᱦᱩᱭᱩᱜᱼᱟ ᱛᱚ, ᱪᱮᱫ ᱦᱚᱸ ᱟᱞᱚᱢ ᱡᱚᱢ ᱟᱹᱜᱩᱭᱟ, ᱚᱱᱟ ᱠᱷᱟᱹᱛᱤᱨ ᱪᱮᱫ ᱦᱚᱸ ᱵᱟᱹᱧ ᱡᱚᱢ ᱠᱟᱫᱟ᱾ ᱟᱨ ᱩᱰᱩᱝ ᱠᱟᱛᱮ ᱠᱟᱹᱴᱤᱡ ᱟᱠᱮᱨ ᱨᱚᱥ ᱧᱩ ᱟᱹᱱᱤᱡ, 2 ᱜᱞᱟᱥ ᱜᱟᱱᱤᱧ ᱧᱩ ᱠᱮᱜᱼᱟ ᱟᱠᱮᱨ ᱨᱚᱥ᱾ ᱪᱮᱫ ᱠᱚ ᱞᱟᱹᱭ ᱠᱮᱫᱟ? ᱵᱟᱝ ᱜᱟᱱᱚᱜᱼᱟ? ᱵᱟᱹᱱᱩᱜᱼᱟ᱾ ᱩᱱᱤ ᱴᱟᱭᱟᱨ ᱪᱟᱠᱟᱭ ᱯᱟᱞᱴᱟᱣ ᱛᱟᱭᱟ ᱢᱮᱱᱛᱮ, ᱞᱤᱠ ᱠᱟᱱ ᱛᱟᱭᱟ ᱛᱟᱭᱚᱢ ᱪᱟᱠᱟ᱾ ᱛᱚ ᱵᱟᱹᱱᱩᱜᱼᱟ, ᱵᱟᱠᱚ ᱟᱹᱜᱩ ᱠᱟᱜᱼᱟ᱾ ᱛᱤᱥ ᱠᱚ ᱟᱹᱜᱩᱭᱟ ᱛᱟᱦᱞᱮ? ᱞᱟᱹᱭ ᱫᱚᱦᱚ ᱠᱚ᱾ ᱦᱮᱸ? ᱚ᱾ ᱱᱤᱛᱚᱜ ᱫᱚ ᱱᱚᱣᱟ ᱠᱟᱹᱴᱤᱡ ᱪᱟᱞᱟᱜ ᱞᱟᱹᱜᱤᱫ ᱟᱞᱮ ᱢᱟᱨᱠᱮᱴ ᱵᱚᱞᱛᱮ ᱚᱱᱮ ᱥᱮᱞ ᱯᱮ ᱧᱟᱢ ᱜᱮᱭᱟ, ᱪᱳᱭᱛᱨᱚ ᱥᱮᱞ᱾ ᱛᱚ ᱪᱮᱫ ᱠᱚ ᱦᱮᱡ ᱟᱠᱟᱱᱟ, ᱪᱮᱫ ᱠᱟᱱᱟ ᱢᱮᱱᱟᱜᱼᱟ ᱵᱟᱹᱱᱩᱜᱼᱟ, ᱠᱩᱥᱤᱭᱟᱜ ᱞᱮ ᱥᱮ ᱵᱟᱞᱮ ᱠᱩᱥᱤᱭᱟᱜᱼᱟ, ᱠᱟᱹᱴᱤᱡ ᱞᱮ ᱧᱮᱞ ᱛᱟᱨᱟᱭ ᱞᱟᱹᱜᱤᱫ᱾ ᱡᱩᱫᱤ ᱞᱮ ᱠᱩᱥᱤᱭᱟᱜ ᱠᱷᱟᱱ ᱞᱮ ᱦᱟᱛᱟᱣᱟ᱾ ᱞᱟᱦᱟ ᱥᱮᱫ ᱟᱞᱚᱢ ᱪᱟᱞᱟᱜᱼᱟ, ᱫᱚᱢᱮ ᱜᱟᱹᱰᱤ᱾ ᱡᱩᱫᱤ ᱞᱮ ᱠᱩᱥᱤᱭᱟᱜ ᱠᱷᱟᱱ ᱞᱮ ᱦᱟᱛᱟᱣᱟ, ᱚᱱᱮ ᱯᱮ ᱧᱟᱢᱮᱫ ᱜᱮᱭᱟ, ᱚᱸᱰᱮ ᱚᱞ ᱢᱮᱱᱟᱜᱼᱟ ᱪᱳᱭᱛᱨᱚ ᱥᱮᱞ᱾ ᱫᱮᱠᱷᱟ ᱡᱟᱠ ᱪᱮᱫ ᱞᱮᱠᱟᱱᱟᱜ ᱠᱚ ᱟᱹᱜᱩ ᱠᱟᱜᱼᱟ, ᱪᱟᱞᱟᱜ ᱠᱟᱱᱟ ᱠᱚ ᱛᱚ ᱦᱚᱲ᱾ ᱛᱚ ᱴᱷᱤᱠ ᱜᱮᱭᱟ, ᱟᱞᱮ ᱦᱚᱸᱞᱮ ᱪᱟᱞᱟᱣ ᱞᱮᱱ ᱜᱮ᱾ ᱪᱚᱞᱚ, ᱟᱞᱮ ᱥᱟᱶᱛᱮ ᱟᱯᱮ ᱦᱚᱸ ᱧᱮᱞ ᱛᱟᱵᱚᱱ ᱯᱮ ᱪᱮᱫ ᱞᱮᱠᱟᱱᱟᱜ ᱠᱚ ᱟᱹᱜᱩ ᱠᱟᱜᱼᱟ᱾ ᱴᱷᱤᱠ ᱜᱮᱭᱟ? ᱡᱚᱛᱚ ᱫᱷᱩᱲᱤ ᱪᱟᱵᱟ ᱟᱠᱟᱱᱟ ᱱᱚᱣᱟ ᱠᱚᱫᱚ᱾ ᱜᱤᱫᱽᱨᱟᱹᱣᱟᱜ ᱱᱟᱭᱴᱤ ᱠᱚ᱾ ᱱᱚᱰᱮᱱᱟᱜ ᱫᱚ ᱵᱷᱟᱜᱮ ᱵᱷᱟᱜᱮ ᱜᱮ᱾ ᱟᱞᱚᱢ ᱜᱳᱞᱟ, ᱦᱟᱛᱟᱣ ᱜᱮᱭᱟ ᱵᱚᱱ ᱦᱟᱸᱜ᱾ ᱜᱤᱫᱽᱨᱟᱹᱣᱟᱜ ᱦᱚᱸ ᱧᱮᱞ ᱵᱤᱱ ᱥᱮ᱾ ᱜᱤᱫᱽᱨᱟᱹᱣᱟᱜ ᱯᱮᱱ ᱠᱚ ᱟᱹᱰᱤ ᱪᱮᱦᱨᱟ ᱪᱮᱦᱨᱟ᱾ ᱚᱱᱟ ᱠᱚᱫᱚ, ᱚᱱᱟ ᱠᱩᱲᱤ ᱜᱤᱫᱽᱨᱟᱹᱣᱟᱜ ᱠᱟᱱᱟ ᱥᱮ ᱱᱚᱣᱟ ᱠᱚᱫᱚ? ᱦᱮᱸ᱾ ᱵᱟᱝ ᱜᱮ, ᱵᱮᱴᱟ ᱛᱟᱠᱚ ᱞᱮᱠᱟᱱᱟᱜ ᱫᱚᱢᱮ ᱠᱟᱹᱴᱤᱡ ᱟ᱾ ᱵᱟᱹᱵᱩ ᱞᱟᱹᱜᱤᱫ ᱜᱮᱧᱡᱤ ᱞᱮ ᱧᱮᱞᱮᱜᱼᱟ᱾ 4 সাইজ কত বয়সের পরে? দেখি মাপটা নিয়ে নাও। ও ছোট হয়ে যাবে, বাচ্চাটা লম্বা হয়ে যাচ্ছে। আর এক সাইজ বড়। ᱦᱮᱸ, ᱮᱠ ᱥᱟᱭᱤᱡᱽ ᱵᱚᱲᱚ ᱱᱮᱵ᱾ ᱢᱟᱥᱮ, ᱢᱟᱥᱮ, ᱱᱚᱣᱟᱴᱟᱜ ᱤᱭᱟᱹ ᱵᱚᱞᱮ, ᱢᱟᱯ ᱵᱚᱞᱮ᱾ ᱱᱚᱣᱟ᱾ ᱵᱟᱹᱵᱩ ᱞᱟᱹᱜᱤᱫ ᱜᱮᱧᱡᱤ ᱞᱮ ᱦᱟᱛᱟᱣ ᱠᱮᱜᱼᱟ᱾ ᱟᱨ ᱢᱤᱫᱴᱟᱝ ᱫᱚ ᱵᱟᱨᱭᱟ ᱞᱮ ᱦᱟᱛᱟᱣ ᱮᱫᱟ, ᱢᱤᱫᱴᱟᱝ ᱫᱚ ᱯᱷᱩᱞ ᱦᱟᱛᱟ, ᱢᱤᱫᱴᱟᱝ ᱫᱚ ᱦᱟᱯ ᱦᱟᱛᱟ᱾ এই হাফ হাতা জানো। ᱢᱟ, ᱚᱱᱟ ᱟᱹᱰᱤ ᱯᱷᱟᱹᱱᱤ ᱯᱷᱟᱹᱱᱤ ᱠᱟᱞᱟᱨ ᱧᱮᱞᱚᱜ ᱠᱟᱱᱟ, ᱢᱟᱥᱮ᱾ ওটা শর্ট হয়ে যাবে। দেখি, দেখি, দেখি। ᱚᱱᱟᱴᱟᱜ ᱠᱟᱞᱟᱨ ᱫᱚ ᱵᱟᱝ, ᱚᱱᱟ ᱠᱷᱚᱭᱨᱤ ᱠᱟᱞᱟᱨ ᱧᱮᱞ ᱢᱮᱥᱮ, ᱠᱷᱚᱭᱨᱤ᱾ না, সাইজটা শর্ট হলে বড় দেবো। দেখি, দেখি। না, না, ঠিক হয়ে যাবে। না, ঠিক হয়ে যাবে। ঠিক আছে। ও, খয়েরি কালারটা দেখো, খয়েরি কালারটা। এটা? খাটো হয়ে যাচ্ছে রে। খাটো হয়ে যাচ্ছে? না। একটু শর্ট হয়ে যাচ্ছে। দেখি তো এটা সব একই সাইজ। একই, একই। এক সাইজ মানে বড় লাগবে। এক সাইজ দরকার। কম হচ্ছে? ᱱᱟ, ᱱᱟ᱾ ᱵᱮᱰᱥᱤᱴ᱾ ᱱᱚᱜᱼᱚᱭ ᱱᱤᱛᱚᱜ 12ᱴᱟ 20 ᱵᱟᱡᱟᱜ ᱠᱟᱱᱟ᱾ 12ᱴᱟ 20 ᱢᱟᱱᱮ ᱪᱮᱫ ᱞᱮᱠᱟ ᱥᱤᱛᱩᱝ ᱯᱮ ᱵᱩᱡᱽ ᱫᱟᱲᱮᱭᱟᱜ ᱠᱟᱱᱟ᱾ ᱛᱮᱦᱮᱧᱟᱜ ᱥᱤᱛᱩᱝ ᱫᱚ ᱫᱚᱢᱮ᱾ ᱛᱚ ᱤᱧ ᱧᱮᱞ ᱠᱟᱛᱮ ᱵᱩᱡᱽ ᱫᱟᱲᱮᱭᱟᱜ ᱠᱟᱱᱟ ᱪᱮᱫ ᱞᱮᱠᱟᱧ ᱞᱟᱸᱜᱟ ᱦᱮᱡ ᱟᱠᱟᱱᱟ᱾ ᱟᱨ ᱯᱩᱨᱟᱹ ᱢᱟᱱᱮ ᱪᱮᱫ ᱤᱧ ᱞᱟᱹᱭᱟ, ᱯᱩᱨᱟᱹ ᱥᱮᱛᱟᱜ ᱨᱮ 7:30 ᱨᱮᱞᱮ ᱩᱰᱩᱝ ᱠᱟᱱᱟ, ᱪᱮᱫ ᱦᱚᱸ ᱡᱚᱢ ᱵᱟᱝ, ᱡᱮᱦᱮᱛᱩ ᱤᱧᱟᱹᱜ ᱮᱱᱰᱳᱥᱠᱳᱯᱤ ᱚᱱᱟ ᱢᱟᱱᱮ ᱠᱚᱨᱟᱣ ᱦᱩᱭᱱᱟ᱾ ᱛᱚ ᱢᱟᱱᱮ ᱤᱧᱟᱹᱜ ᱦᱚᱸ ᱴᱮᱱᱥᱮᱱ ᱛᱟᱦᱮᱸ ᱠᱟᱱᱟ, ᱪᱮᱫ ᱠᱟᱱᱟ ᱵᱟᱝ ᱠᱟᱱᱟ, ᱡᱟᱦᱟᱸᱭ ᱜᱮ ᱴᱮᱱᱥᱮᱱᱚᱜᱼᱟᱭ ᱥᱮ, ᱡᱮᱦᱮᱛᱩ ᱤᱧ ᱩᱱᱟᱹᱜ ᱰᱟᱠᱛᱟᱨ ᱴᱷᱮᱱᱤᱧ ᱫᱮᱠᱷᱟᱣ ᱟᱠᱟᱱᱟ, ᱵᱟᱝ ᱪᱟᱵᱟ ᱟᱠᱟᱱ ᱛᱤᱧᱟᱹ ᱤᱧᱟᱹᱜ ᱦᱚᱴᱚᱜ ᱨᱮᱱᱟᱜ ᱯᱨᱚᱵᱞᱮᱢ᱾ ᱟᱹᱰᱤ ᱞᱟᱦᱟ ᱨᱮᱱᱟᱜ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱛᱟᱦᱮᱸᱜᱼᱟ ᱡᱮ ᱤᱧᱟᱹᱜ ᱦᱚᱴᱚᱜ ᱨᱮᱱᱟᱜ ᱢᱤᱫᱴᱟᱝ ᱯᱨᱚᱵᱞᱮᱢ ᱦᱩᱭᱩᱜ ᱠᱟᱱᱟ᱾ ᱛᱚ ᱠᱷᱟᱵᱟᱨ ᱱᱚᱝᱠᱟ ᱡᱚᱢ ᱥᱚᱢᱚᱭ ᱤᱧᱟᱹᱜ ᱥᱚᱢᱚᱥᱥᱟ ᱦᱩᱭᱩᱜ ᱠᱟᱱᱟ, ᱢᱟᱱᱮ ᱩᱫ ᱥᱚᱢᱚᱭ ᱟᱨᱠᱤ, ᱚᱱᱟ ᱱᱤᱭᱮ ᱜᱮ ᱵᱟᱨ ᱯᱮ ᱫᱷᱟᱣ ᱰᱟᱠᱛᱟᱨ ᱴᱷᱮᱱᱤᱧ ᱫᱮᱠᱷᱟᱣ ᱠᱟᱱᱟ, ᱵᱟᱝ ᱪᱟᱵᱟ ᱟᱠᱟᱱ ᱛᱤᱧᱟᱹ᱾ ᱚᱱᱟᱛᱤᱧ ᱢᱚᱱᱮ ᱠᱮᱫᱟ ᱤᱧ ᱮᱱᱰᱳᱥᱠᱳᱯᱤ ᱜᱤᱧ ᱠᱚᱨᱟᱣ ᱦᱚᱪᱚᱭᱟ᱾ ᱛᱚ ᱛᱮᱦᱮᱧ ᱚᱱᱟᱜᱮ ᱯᱷᱟᱭᱱᱟᱞ ᱮᱱᱟ᱾ ᱛᱚ ᱥᱮᱨᱚᱠᱚᱢ ᱪᱮᱫ ᱦᱚᱸ ᱵᱟᱠᱚ ᱧᱟᱢ ᱟᱠᱟᱫ ᱛᱤᱧᱟᱹ, ᱚᱱᱟ ᱫᱚ ᱮᱞᱟᱨᱡᱤ ᱠᱷᱟᱹᱛᱤᱨ ᱛᱮᱜᱮ, ᱮᱞᱟᱨᱡᱤ ᱠᱷᱟᱹᱛᱤᱨ ᱛᱮᱜᱮ ᱱᱚᱰᱮ ᱯᱩᱨᱟᱹ ᱯᱷᱩᱞᱟᱹᱣ ᱟᱠᱟᱱ ᱛᱤᱧᱟᱹ, ᱚᱱᱟᱜᱮ ᱥᱚᱢᱚᱥᱥᱟ ᱠᱚ ᱧᱟᱢ ᱠᱮᱫ ᱛᱤᱧᱟᱹ᱾ ᱩᱱᱫᱤᱱ ᱢᱟᱛᱚ ᱠᱷᱟᱹᱞᱤ ᱡᱚᱢ, ᱠᱷᱟᱹᱞᱤ ᱨᱟᱱ ᱜᱤᱧ ᱡᱚᱢ ᱮᱫᱟ, ᱵᱟᱝ ᱪᱟᱵᱟᱜ ᱠᱟᱱᱟ᱾ ᱫᱚ ᱛᱮᱦᱮᱧ ᱚᱱᱟᱜᱮ ᱯᱩᱨᱟᱹ ᱠᱞᱤᱭᱟᱨ ᱮᱱᱟ᱾ ᱛᱚ ᱩᱱᱤ ᱰᱟᱠᱛᱟᱨ ᱦᱚᱸ ᱞᱟᱹᱭ ᱠᱮᱫᱟᱭ ᱥᱮᱨᱚᱠᱚᱢ ᱢᱟᱱᱮ ᱵᱚᱛᱚᱨᱟᱱᱟᱜ ᱫᱚ ᱪᱮᱫ ᱦᱚᱸ ᱵᱟᱝ ᱠᱟᱱᱟ, ᱢᱟᱨᱟᱝ ᱡᱮ ᱡᱟᱦᱟᱱᱟᱜ ᱠᱤᱪᱷᱩ ᱦᱩᱭ ᱠᱟᱱᱟ ᱚᱱᱠᱟ ᱦᱚᱸ ᱵᱟᱝ᱾ ᱛᱚ ᱮᱞᱟᱨᱡᱤ ᱠᱷᱟᱹᱛᱤᱨ ᱛᱮᱜᱮ ᱠᱤᱪᱷᱩᱴᱟ ᱱᱚᱰᱮ ᱢᱟᱱᱮ ᱯᱨᱚᱵᱞᱮᱢ ᱦᱩᱭ ᱠᱟᱱ ᱛᱤᱧᱟᱹ, ᱯᱷᱩᱞᱟᱹ ᱯᱷᱩᱞᱟᱹ ᱴᱟᱭᱤᱯ᱾ ᱚᱱᱟ ᱫᱚ ᱨᱟᱱᱮ ᱮᱢ ᱠᱟᱫᱤᱧᱟ, ᱪᱟᱵᱟᱜᱼᱟ᱾ ᱜᱟᱨᱜᱤᱞ ᱨᱮᱱᱟᱜ ᱦᱚᱸ᱾ ᱛᱚ ᱮᱱᱰᱳᱥᱠᱳᱯᱤ ᱨᱮᱜᱮ ᱡᱚᱛᱚ ᱠᱤᱪᱷᱩ ᱵᱟᱲᱟᱭ ᱧᱟᱢ ᱮᱱᱟ᱾ ᱛᱚ ᱴᱷᱤᱠ ᱜᱮᱭᱟ, ᱱᱤᱛᱚᱜ ᱫᱟᱠᱟ ᱩᱛᱩ ᱤᱥᱤᱱ ᱦᱩᱭ ᱞᱮᱱ ᱜᱮ᱾ ᱱᱤᱛᱚᱜ ᱵᱩᱡᱽ ᱫᱟᱲᱮᱭᱟᱜ ᱠᱟᱱ ᱜᱮᱭᱟ ᱯᱮ, 12ᱴᱟ ᱯᱟᱨᱚᱢ ᱟᱠᱟᱱᱟ, ᱢᱟᱱᱮ ᱪᱮᱫ ᱞᱮᱠᱟ ᱨᱮᱸᱜᱮᱡ ᱠᱟᱱᱟ᱾ ᱢᱤᱫᱴᱟᱝ ᱡᱤᱱᱤᱥ ᱚᱱᱟ ᱥᱮᱞ ᱨᱮ ᱱᱚᱜᱼᱚᱭ ᱱᱟᱭᱴᱤᱧ ᱦᱟᱛᱟᱣ ᱛᱟᱨᱟ ᱟᱠᱟᱱᱟ, ᱦᱳᱣᱟᱭᱤᱴ ᱠᱟᱞᱟᱨᱟᱜ᱾ ᱛᱚ ᱵᱟᱝ ᱛᱟᱦᱮᱸ ᱠᱟᱱ ᱛᱤᱧᱟᱹ, ᱟᱹᱰᱤ ᱨᱚᱠᱚᱢ ᱠᱟᱞᱟᱨ ᱜᱤᱧ ᱦᱚᱨᱚᱜ ᱠᱟᱫᱟ, ᱦᱳᱣᱟᱭᱤᱴ ᱠᱟᱞᱟᱨ ᱫᱚ ᱢᱤᱫ ᱫᱷᱟᱣ ᱵᱟᱹᱧ ᱦᱚᱨᱚᱜ ᱠᱟᱫᱟ᱾ ᱚᱱᱟ ᱠᱷᱟᱹᱛᱤᱨ ᱤᱧ ᱞᱟᱹᱭ ᱠᱮᱫᱟ ᱱᱚᱜᱼᱚᱭ ᱦᱳᱣᱟᱭᱤᱴ ᱠᱟᱞᱟᱨ ᱦᱚᱸ 180 ᱴᱟᱠᱟ ᱠᱟᱛᱮᱫ᱾ ᱟᱢ ᱵᱟᱹᱵᱩ ᱞᱟᱹᱜᱤᱫ ᱢᱤᱫᱴᱮᱱ ᱜᱮᱧᱡᱤ, ᱵᱟᱹᱵᱩᱣᱟᱜ ᱜᱮᱧᱡᱤ, ᱵᱟᱹᱵᱩᱣᱟᱜ ᱞᱟᱹᱜᱤᱫ ᱵᱟᱨᱭᱟ ᱯᱮᱱᱴ, ᱢᱟᱱᱮ ᱚᱱᱮ ᱨᱮᱜᱩᱞᱟᱨ ᱡᱟᱦᱟᱸ ᱦᱟᱯ ᱯᱮᱱᱴ, ᱚᱱᱟ ᱵᱟᱹᱵᱩᱣᱟᱜ ᱵᱟᱨᱭᱟ ᱜᱮᱧᱡᱤ, ᱟᱡ ᱞᱟᱹᱜᱤᱫ ᱵᱟᱨᱭᱟ ᱯᱮᱱᱴ ᱟᱨ ᱤᱧᱟᱹᱜ ᱱᱟᱭᱴᱤ᱾ ᱱᱤᱭᱟᱹ ᱜᱮᱞᱮ ᱦᱟᱛᱟᱣ ᱠᱟᱫᱟ, ᱵᱟᱞᱮ ᱦᱟᱛᱟᱣ ᱞᱮᱫᱟ᱾ ᱦᱟᱛᱟᱣ ᱨᱮᱱᱟᱜ ᱤᱪᱪᱷᱟᱹ ᱛᱟᱦᱮᱸ ᱠᱟᱱᱟ, ᱠᱤᱱᱛᱩ ᱩᱱᱟᱹᱜ ᱨᱮᱸᱜᱮᱡ, ᱩᱱᱟᱹᱜ ᱢᱟᱱᱮ ᱤᱧ ᱫᱩᱨᱵᱚᱞᱤᱧ ᱵᱩᱡᱷᱟᱹᱣᱮᱫ ᱛᱟᱦᱮᱸᱜᱼᱟ ᱪᱮᱫ ᱦᱚᱸ ᱵᱟᱝ ᱡᱚᱢ ᱠᱷᱟᱹᱛᱤᱨ ᱛᱮᱜᱮ᱾ ᱛᱚ ᱴᱷᱤᱠ ᱜᱮᱭᱟ, ᱞᱚᱜᱚᱱ ᱞᱚᱜᱚᱱ ᱤᱥᱤᱱ ᱦᱩᱭ ᱞᱮᱱ ᱜᱮ᱾ ᱱᱤᱛᱚᱜ ᱵᱮᱨᱮᱫ ᱦᱩᱭᱱᱟ ᱡᱟᱹᱯᱤᱫ ᱠᱷᱚᱱᱟᱜ᱾ ᱱᱚᱜᱼᱚᱭ ᱱᱤᱛᱚᱜ 5:30 ᱵᱟᱡᱟᱜ ᱠᱟᱱᱟ, ᱡᱟᱹᱯᱤᱫ ᱠᱷᱚᱱᱟᱜ ᱵᱮᱨᱮᱫ ᱦᱩᱭᱱᱟ᱾ ᱛᱚ ᱛᱮᱦᱮᱧ ᱫᱚ ᱫᱚᱢᱮ ᱥᱤᱛᱩᱝ ᱠᱟᱱ ᱛᱟᱦᱮᱸᱜᱼᱟ, ᱮᱛᱚ ᱥᱤᱛᱩᱝ ᱟᱨ ᱪᱮᱫ ᱤᱧ ᱞᱟᱹᱭᱟ, ᱜᱚᱨᱚᱢ᱾ ᱛᱚ ᱯᱩᱨᱟᱹ ᱞᱟᱸᱜᱟ ᱦᱮᱡ ᱦᱩᱭ ᱞᱮᱱᱟ᱾ ᱛᱚ ᱤᱧ ᱢᱚᱱᱮᱭᱮᱫ ᱛᱟᱦᱮᱸᱧ ᱦᱚᱭᱛᱳ ᱛᱤᱱᱟᱹᱜ ᱢᱟᱨᱟᱝ ᱨᱳᱜᱽ ᱪᱚ ᱦᱩᱭ ᱠᱟᱱ ᱛᱤᱧᱟᱹ᱾ ᱛᱚ ᱡᱟᱜᱮ ᱮᱱᱰᱳᱥᱠᱳᱯᱤᱧ ᱠᱚᱨᱟᱣ ᱠᱮᱫ ᱛᱮ ᱤᱧᱟᱹᱜ ᱯᱩᱨᱟᱹ ᱯᱷᱟᱭᱥᱟᱞᱟ ᱩᱛᱟᱹᱨ ᱮᱱᱟ᱾ ᱩᱱᱤ ᱰᱟᱠᱛᱟᱨᱮ ᱞᱟᱹᱭᱫᱟ ᱥᱮᱨᱚᱠᱚᱢ ᱫᱚ ᱪᱮᱫ ᱦᱚᱸ ᱵᱟᱝ ᱠᱟᱱᱟ᱾ ᱛᱚ ᱰᱟᱠᱛᱟᱨᱮ ᱞᱟᱹᱭᱫᱟ ᱥᱮᱨᱚᱠᱚᱢ ᱵᱚᱛᱚᱨᱟᱜ ᱫᱚ ᱪᱮᱫ ᱦᱚᱸ ᱵᱟᱝ ᱠᱟᱱᱟ, ᱚᱸᱰᱮ ᱫᱚ ᱡᱟᱥᱴ ᱢᱟᱱᱮ ᱮᱞᱟᱨᱡᱤ ᱞᱮᱠᱟ ᱱᱚᱸᱰᱮ ᱦᱩᱭ ᱠᱟᱣᱫᱤᱧᱟ ᱟᱨᱠᱤ, ᱮᱞᱟᱨᱡᱤ ᱞᱮᱠᱟ᱾ ᱚᱱᱟ ᱫᱚ ᱢᱟᱱᱮ ᱪᱟᱵᱟ ᱛᱮᱫᱚ ᱫᱮᱨᱤᱜᱼᱟ, ᱨᱟᱱᱮ ᱮᱢ ᱠᱟᱣᱫᱤᱧᱟ᱾ ᱛᱚ ᱥᱮᱨᱚᱠᱚᱢ ᱫᱚ ᱵᱟᱝ ᱠᱟᱱᱟ᱾ ᱛᱚ ᱚᱱᱟᱜᱮ ᱵᱷᱟᱜᱮ, ᱵᱟᱠᱷᱟᱱ ᱡᱟᱦᱟᱱᱟᱜ ᱜᱮ ᱢᱚᱱᱮᱨᱮ ᱵᱚᱛᱚᱨ ᱵᱩᱡᱷᱟᱹᱜᱼᱟ ᱥᱮ ᱪᱮᱫ ᱠᱟᱱᱟ ᱥᱮ ᱵᱟᱝ ᱠᱟᱱᱟ, ᱢᱟᱱᱮ ᱢᱚᱱᱮᱨᱮ ᱟᱹᱰᱤ ᱩᱛᱟᱹᱨ, ᱢᱟᱱᱮ ᱪᱮᱫ ᱤᱧ ᱞᱟᱹᱭᱟ, ᱯᱩᱨᱟᱹ ᱵᱚᱛᱚᱨ ᱜᱮ ᱡᱚᱢᱟ ᱠᱚᱜᱼᱟ, ᱞᱟᱹᱭᱟᱢ ᱪᱮᱫ ᱠᱟᱱ ᱛᱤᱧᱟ ᱵᱟᱝ ᱠᱟᱱ ᱛᱤᱧᱟ, ᱵᱚᱛᱚᱨ ᱵᱩᱡᱷᱟᱹᱜᱼᱟ᱾ ᱛᱚ